ᱵᱷᱟᱜᱮ ᱦᱩᱭᱩᱜ ᱟᱨ ᱵᱟᱹᱲᱤᱡ ᱮ ᱦᱩᱭᱩᱜ, ᱩᱱᱤ ᱡᱩᱫᱤ ᱵᱚᱸᱜᱟ ᱛᱟᱞᱟᱜᱼᱟᱭ, ᱡᱩᱫᱤ ᱵᱟᱹᱲᱤᱡ ᱦᱚᱲ ᱜᱮ ᱦᱩᱭᱩᱜᱼᱟᱭ, ᱢᱮᱱᱠᱷᱟᱱ ᱩᱱᱤ ᱫᱚ ᱩᱱ ᱥᱚᱢᱚᱭ ᱢᱟᱹᱱ ᱮᱢᱟᱭ ᱦᱩᱭᱩᱜᱼᱟ, ᱱᱚᱣᱟ ᱫᱚ ᱟᱢ ᱦᱚᱸᱢ ᱵᱟᱲᱟᱭᱟ᱾ ᱢᱮᱱᱠᱷᱟᱱ ᱛᱮᱦᱮᱧ ᱥᱟᱞᱚᱢᱤ ᱢᱩᱨᱢᱩ, ᱤᱧ ᱠᱟᱛᱷᱟ ᱱᱟᱜ ᱤᱧ ᱥᱟᱵ ᱠᱮᱫᱟ ᱟᱢᱟᱜ ᱠᱟᱛᱷᱟ ᱟᱫᱷᱟᱨ ᱛᱮ ᱡᱮ ᱩᱱᱤ ᱛᱮᱦᱮᱧ ᱵᱟᱹᱲᱤᱡ ᱜᱮ ᱠᱟᱹᱢᱤ ᱠᱮᱫᱟᱭ, ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ ᱠᱟᱱᱟ᱾ ᱛᱮᱦᱮᱧ ᱢᱤᱫᱴᱟᱝ ᱦᱚᱲ ᱵᱚᱸᱜᱟ ᱫᱤᱥᱚᱢ ᱛᱮ ᱪᱟᱞᱟᱣ ᱠᱟᱱᱟᱭ, ᱥᱟᱞᱚᱢᱤ ᱢᱩᱨᱢᱩ, ᱱᱩᱭ ᱟᱢ ᱛᱮᱦᱮᱧ ᱯᱟᱨᱥᱚᱱᱟᱞ ᱮᱢ ᱮᱴᱟᱠ ᱫᱟᱲᱮᱭᱟᱜᱼᱟ, ᱱᱩᱭᱟᱜ ᱪᱩᱨᱤᱛ ᱤᱫᱤ ᱠᱟᱛᱮ ᱛᱮᱦᱮᱧ ᱟᱢᱮᱢ ᱨᱚᱲ ᱫᱟᱲᱮᱭᱟᱜᱼᱟ, ᱱᱩᱭ ᱛᱤᱱᱟᱹᱜ ᱜᱟᱱ ᱵᱚᱭᱯᱷᱨᱮᱱᱰ ᱠᱚ ᱛᱟᱦᱮᱸ ᱠᱟᱱ ᱛᱟᱭᱟ, ᱱᱩᱭ ᱚᱠᱚᱭ ᱠᱚ ᱜᱟᱹᱰᱤ ᱠᱚ ᱜᱤᱯᱷᱴ ᱠᱟᱣᱫᱮᱭᱟ, ᱱᱚᱣᱟ ᱤᱫᱤ ᱠᱟᱛᱮ ᱛᱮᱦᱮᱧ ᱟᱢ ᱨᱚᱲ ᱨᱮᱱᱟᱜ ᱠᱤ ᱱᱤᱦᱟᱹᱛ ᱜᱮ ᱞᱟᱹᱠᱛᱤ ᱢᱮᱱᱟᱜ ᱛᱟᱢᱟ? ᱟᱵᱚ ᱱᱤᱛᱚᱜ ᱡᱩᱫᱤ ᱥᱳᱥᱟᱞ ᱢᱤᱰᱤᱭᱟ ᱨᱮᱵᱚᱱ ᱧᱮᱞᱟᱵᱚᱱ, ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱤᱫᱤ ᱠᱟᱛᱮ ᱟᱹᱰᱤ ᱛᱮᱫ ᱜᱮ ᱠᱚᱱᱴᱨᱳᱵᱷᱟᱨᱥᱤ ᱪᱟᱞᱟᱜ ᱠᱟᱱᱟ᱾ ᱟᱨ ᱚᱱᱟ ᱠᱚᱱᱴᱨᱳᱵᱷᱟᱨᱥᱤ ᱛᱟᱞᱟᱨᱮ ᱱᱤᱛᱚᱜ ᱟᱹᱰᱤ ᱟᱭᱢᱟ ᱦᱚᱲ ᱜᱮ ᱥᱳᱥᱟᱞ ᱢᱤᱰᱤᱭᱟ ᱨᱮ ᱡᱟᱦᱟᱸᱭ ᱠᱚ ᱠᱟᱹᱢᱤ ᱠᱟᱱᱟ, ᱤᱭᱩᱴᱤᱭᱩᱵ ᱨᱮ ᱡᱟᱦᱟᱸᱭ ᱠᱚ ᱠᱟᱹᱢᱤ ᱠᱟᱱᱟ ᱠᱚ, ᱥᱟᱱᱟᱢ ᱦᱚᱲ ᱜᱮ ᱟᱠᱚᱣᱟᱜ ᱢᱚᱛᱟᱢᱚᱛ, ᱟᱠᱚᱣᱟᱜ ᱫᱤᱥ ᱦᱩᱫᱤᱥ ᱠᱚ ᱮᱢ ᱪᱟᱞ ᱮᱫᱟ ᱠᱚ᱾ ᱟᱨ ᱱᱚᱣᱟ ᱫᱤᱥ ᱦᱩᱫᱤᱥ ᱟᱨ ᱟᱠᱚᱣᱟᱜ ᱱᱚᱣᱟ ᱢᱚᱛᱟᱢᱚᱛ ᱟᱹᱰᱤ ᱟᱭᱢᱟ ᱦᱚᱲ ᱫᱚ ᱵᱮᱰ ᱞᱮᱝᱜᱩᱭᱮᱡᱽ ᱛᱟᱞᱟ ᱛᱮᱠᱚ ᱮᱢ ᱫᱟᱠᱚ, ᱟᱹᱰᱤ ᱟᱭᱢᱟ ᱦᱚᱲ ᱫᱚ ᱢᱤᱫ ᱦᱚᱲ ᱟᱨ ᱢᱤᱫ ᱦᱚᱲᱮ ᱮᱴᱟᱠᱮ ᱠᱟᱱᱟᱭ, ᱟᱹᱰᱤ ᱟᱭᱢᱟ ᱦᱚᱲ ᱫᱚ ᱢᱤᱫ ᱦᱚᱲ ᱟᱨ ᱢᱤᱫ ᱦᱚᱲ ᱚᱯᱚᱢᱟᱱᱡᱚᱱᱚᱠ ᱠᱟᱛᱷᱟᱭ ᱞᱟᱹᱭᱟᱭ ᱠᱟᱱᱟᱭ, ᱟᱨ ᱢᱤᱫ ᱦᱚᱲ ᱫᱚ ᱟᱨᱦᱚᱸ ᱟᱹᱰᱤ ᱟᱭᱢᱟ ᱥᱚᱢᱟᱡᱽ ᱨᱮ ᱥᱟᱱᱟᱢ ᱦᱚᱲ ᱠᱚ ᱢᱤᱫ ᱥᱟᱶ ᱛᱟᱦᱮᱸ ᱠᱟᱛᱮᱫ ᱵᱟᱝ ᱟᱸᱡᱚᱢ ᱜᱟᱱᱚᱜᱼᱟ ᱱᱤᱝᱠᱟᱱᱟᱜ ᱠᱟᱛᱷᱟ ᱛᱟᱞᱟ ᱛᱮᱦᱚᱸ ᱩᱱᱤ ᱤᱫᱤ ᱠᱟᱛᱮᱫ ᱞᱟᱹᱞᱟᱹᱭ ᱠᱟᱱᱟᱭ᱾ ᱢᱮᱱᱮᱠ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱤᱫᱤ ᱠᱟᱛᱮ ᱠᱤᱪᱷᱩ ᱠᱚᱫᱚ ᱠᱚ ᱞᱟᱹᱞᱟᱹᱭ ᱠᱟᱱᱟ, ᱟᱨᱦᱚᱸ ᱠᱤᱪᱷᱩ ᱫᱚᱠᱚ ᱞᱟᱹᱞᱟᱹᱭ ᱠᱟᱱᱟ ᱥᱟᱞᱚᱢᱤ ᱢᱩᱨᱢᱩ ᱤᱫᱤ ᱠᱟᱛᱮ᱾ ᱢᱮᱱᱠᱷᱟᱱ ᱛᱮᱦᱮᱧ ᱥᱚᱢᱟᱡᱽ ᱨᱮ, ᱟᱵᱚ ᱥᱟᱶᱛᱟ ᱨᱮ, ᱛᱮᱦᱮᱧ ᱥᱳᱥᱟᱞ ᱢᱤᱰᱤᱭᱟ ᱨᱮ, ᱤᱭᱩᱴᱤᱭᱩᱵ ᱨᱮ ᱡᱟᱦᱟᱸᱭ ᱠᱚᱵᱚ ᱠᱟᱹᱢᱤ ᱠᱟᱱᱟ ᱵᱚᱱ, ᱛᱮᱦᱮᱧ ᱟᱵᱚ ᱡᱟᱦᱟᱸ ᱵᱚᱱ ᱠᱟᱹᱢᱤ ᱠᱟᱱᱟ, ᱟᱵᱚ ᱠᱤ ᱟᱫᱚ ᱱᱤᱝᱠᱟᱹᱱᱟᱜ ᱠᱟᱛᱷᱟ ᱥᱳᱥᱟᱞ ᱢᱤᱰᱤᱭᱟ ᱛᱟᱞᱟᱛᱮ ᱨᱚᱲ ᱨᱮᱱᱟᱜ ᱞᱟᱹᱠᱛᱤ ᱢᱮᱱᱟᱜ ᱛᱟᱵᱚᱱᱟ? ᱡᱟᱦᱟᱸ ᱫᱚ ᱦᱩᱭᱩᱜ ᱠᱟᱱᱟ ᱟᱵᱚ ᱥᱚᱢᱟᱡᱽ ᱛᱟᱞᱟᱨᱮ ᱪᱮᱫ ᱢᱤᱫᱴᱟᱝ ᱢᱮᱥᱮᱡᱽ ᱵᱚᱱ ᱮᱢ ᱫᱟᱵᱚᱱ? ᱛᱮᱦᱮᱧ ᱟᱵᱚ ᱵᱮᱰ ᱞᱮᱝᱜᱩᱭᱮᱡᱽ ᱵᱚᱱ ᱵᱮᱵᱚᱦᱟᱨ ᱮᱫᱟ, ᱢᱟᱱᱮ ᱡᱟᱦᱟᱸ ᱞᱮᱠᱟᱱᱟᱜ ᱠᱟᱛᱷᱟ ᱛᱮᱦᱮᱧ ᱵᱚᱱ ᱨᱚᱲ ᱫᱟᱵᱚᱱ, ᱱᱚᱣᱟ ᱠᱤ ᱟᱵᱚᱣᱟᱜ ᱛᱮᱦᱮᱧ ᱥᱳᱥᱟᱞ ᱢᱤᱰᱤᱭᱟ ᱛᱟᱞᱟᱛᱮ ᱱᱮᱠᱥᱴ ᱡᱮᱱᱟᱨᱮᱥᱚᱱ ᱠᱚᱴᱷᱮᱱ ᱥᱮᱴᱮᱨ ᱞᱟᱹᱜᱤᱫ ᱞᱟᱹᱠᱛᱤ ᱢᱮᱱᱟᱜ ᱛᱟᱵᱚᱱᱟ? ᱟᱨ ᱵᱟᱝ ᱥᱚᱢᱟᱡᱽ ᱛᱟᱞᱟᱨᱮ ᱡᱟᱦᱟᱸ ᱛᱤᱱᱟᱹᱜ ᱜᱟᱱ ᱛᱮᱦᱮᱧ ᱟᱵᱚ ᱠᱚ ᱯᱷᱚᱞᱳᱭᱮᱫ ᱵᱚᱱᱟ ᱠᱚ, ᱟᱵᱚᱨᱮᱱ ᱟᱵᱚ ᱠᱚ ᱯᱷᱚᱞᱳᱭᱮᱫ ᱵᱚᱱᱟ, ᱱᱩᱠᱩ ᱠᱚ ᱛᱟᱞᱟᱨᱮ ᱱᱤᱝᱠᱟᱹᱱᱟᱜ ᱵᱮᱰ ᱞᱮᱝᱜᱩᱭᱮᱡᱽ, ᱵᱮᱰ ᱢᱮᱥᱮᱡᱽ ᱛᱟᱞᱟᱛᱮ ᱟᱵᱚᱣᱟᱜ ᱚᱯᱤᱱᱤᱭᱚᱱ ᱮᱢ ᱨᱮᱱᱟᱜ ᱞᱟᱹᱠᱛᱤ ᱢᱮᱱᱟᱜ ᱛᱟᱵᱚᱱᱟ? ᱯᱟᱞᱮᱱ ᱤᱧ ᱫᱩᱧ ᱢᱚᱱᱮᱭᱟ ᱞᱟᱹᱠᱛᱤ ᱵᱟᱹᱱᱩᱜ ᱛᱟᱵᱚᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱥᱳᱥᱟᱞ ᱢᱤᱰᱤᱭᱟ ᱨᱮᱠᱚ ᱠᱟᱹᱢᱤ ᱠᱟᱱ ᱛᱟᱵᱚᱱᱟ, ᱢᱤᱫ ᱵᱟᱨ ᱤᱭᱩᱴᱤᱭᱩᱵᱟᱨ ᱟᱨ ᱵᱟᱝ ᱥᱳᱥᱟᱞ ᱢᱤᱰᱤᱭᱟ ᱨᱮ ᱠᱤᱪᱷᱩᱜᱟᱱ ᱦᱚᱲ ᱡᱟᱦᱟᱸ ᱞᱮᱠᱟ ᱠᱚ ᱠᱟᱹᱢᱤ ᱠᱟᱱᱟ ᱠᱚ, ᱛᱮᱦᱮᱧ ᱡᱟᱦᱟᱸ ᱞᱮᱠᱟ ᱥᱟᱫᱷᱟᱨᱚᱱ ᱤᱭᱩᱴᱩᱵᱟᱨ ᱠᱚ ᱢᱮᱱᱟᱜ ᱠᱚᱣᱟ, ᱱᱩᱠᱩ ᱢᱟ ᱡᱟᱦᱟᱸ ᱞᱮᱠᱟ ᱟᱠᱚᱣᱟᱜ ᱚᱯᱤᱱᱤᱭᱚᱱ ᱠᱚ ᱫᱚᱦᱚᱭ ᱫᱟᱠᱚ, ᱢᱮᱱᱠᱷᱟᱱ ᱚᱱᱟ ᱚᱯᱤᱱᱤᱭᱚᱱ ᱥᱟᱶ ᱥᱟᱶᱛᱮ ᱛᱮᱦᱮᱧ ᱱᱤᱝᱠᱟᱹᱱ ᱠᱚ ᱢᱤᱫ ᱵᱟᱨ ᱦᱚᱲ ᱦᱚᱸ ᱚᱯᱤᱱᱤᱭᱚᱱ ᱠᱚ ᱫᱚᱦᱚᱭ ᱫᱟᱠᱚ, ᱡᱟᱦᱟᱸᱭ ᱫᱚ ᱦᱩᱭᱩᱜ ᱠᱟᱱᱟ ᱟᱵᱚᱣᱟᱜ ᱥᱚᱢᱟᱡᱽ ᱨᱮ ᱩᱱᱠᱩᱣᱟᱜ ᱢᱟᱹᱱ ᱫᱚ ᱟᱹᱰᱤ ᱪᱮᱛᱟᱱ ᱨᱮ ᱢᱮᱱᱟᱜᱼᱟ᱾ ᱩᱱᱠᱩᱣᱟᱜ ᱛᱮᱦᱮᱧ ᱟᱺᱜᱤᱵᱷᱟᱨ ᱫᱚ, ᱩᱱᱠᱩᱣᱟᱜ ᱛᱮᱦᱮᱧ ᱫᱟᱭᱵᱷᱟᱨ ᱫᱚ ᱟᱹᱰᱤ ᱪᱮᱛᱟᱱ ᱨᱮ ᱢᱮᱱᱟᱜᱼᱟ᱾ ᱟᱨ ᱩᱱᱠᱩ ᱠᱚᱫᱚ ᱛᱮᱦᱮᱧ ᱢᱤᱫᱴᱟᱝ ᱢᱤᱫᱴᱟᱝ ᱦᱚᱲ ᱫᱚ ᱵᱩᱫᱽᱫᱷᱤᱡᱤᱵᱤ ᱠᱟᱱᱟ ᱠᱚ, ᱢᱤᱫᱴᱟᱝ ᱢᱤᱫᱴᱟᱝ ᱦᱚᱲ ᱫᱚ ᱛᱮᱦᱮᱧ ᱥᱚᱢᱟᱡᱽ ᱤᱫᱤ ᱠᱟᱛᱮ ᱟᱹᱰᱤ ᱢᱟᱨᱟᱝ ᱵᱷᱟᱹᱨᱭᱟᱹ ᱦᱚᱸᱠᱚ ᱜᱚᱜ ᱠᱟᱫᱟ᱾ ᱱᱤᱝᱠᱟᱹᱱ ᱦᱚᱲ ᱠᱚᱦᱚᱸ ᱛᱮᱦᱮᱧ ᱟᱹᱰᱤ ᱟᱭᱢᱟ ᱵᱮᱰ ᱞᱮᱝᱜᱩᱭᱮᱡᱽ ᱛᱟᱞᱟᱛᱮ, ᱟᱹᱰᱤ ᱟᱭᱢᱟ ᱢᱤᱫ ᱦᱚᱲ ᱟᱨ ᱢᱤᱫ ᱦᱚᱲᱮ ᱮᱴᱟᱭ ᱠᱟᱱᱟ, ᱱᱤᱝᱠᱟᱹᱱᱟᱜ ᱛᱟᱞᱟᱛᱮ ᱛᱮᱦᱮᱧ ᱩᱱᱠᱩ ᱱᱚᱣᱟ ᱠᱚᱱᱴᱨᱳᱵᱷᱟᱨᱥᱤ ᱨᱮᱠᱚ ᱵᱚᱞᱚ ᱟᱠᱟᱱ ᱛᱮ ᱟᱨ ᱟᱠᱚ ᱟᱠᱚᱣᱟᱜ ᱚᱯᱤᱱᱤᱭᱚᱱ ᱠᱚ ᱫᱚᱦᱚᱭ ᱫᱟᱠᱚ᱾ ᱟᱵᱚ ᱡᱩᱫᱤ ᱵᱚᱱ ᱧᱮᱞᱟ, ᱵᱚᱱ ᱫᱟᱹᱭᱠᱟᱹ ᱞᱮᱠᱟᱛᱮ ᱱᱚᱰᱮ ᱡᱩᱫᱤ ᱵᱚᱱ ᱧᱮᱞᱟ, ᱩᱲᱤᱥᱥᱟ ᱯᱚᱱᱚᱛ ᱨᱤᱱᱤᱡ ᱥᱩᱱᱫᱚᱨ ᱢᱳᱦᱚᱱ ᱦᱮᱢᱵᱨᱚᱢ ᱜᱚᱢᱠᱮ, ᱜᱚᱢᱠᱮ, ᱛᱮᱦᱮᱧ ᱟᱢ ᱩᱲᱤᱥᱥᱟ ᱯᱚᱱᱚᱛ ᱨᱮᱱᱟᱜ ᱟᱥᱮᱠᱟ ᱨᱮᱱᱟᱜ ᱡᱟᱦᱟᱸ ᱟᱺᱜᱤᱵᱷᱟᱨ ᱨᱮ ᱢᱮᱱᱟᱜ ᱢᱮᱭᱟ, ᱡᱟᱦᱟᱸ ᱫᱟᱭᱤᱛᱛᱚ ᱨᱮ ᱢᱮᱱᱟᱜ ᱢᱮᱭᱟ, ᱥᱟᱹᱨᱤᱜᱮ ᱟᱹᱰᱤ ᱢᱟᱹᱱ ᱟᱱᱟᱜ ᱴᱷᱟᱶ ᱨᱮ ᱢᱮᱱᱟᱜ ᱢᱮᱭᱟ᱾ ᱛᱮᱦᱮᱧ ᱥᱟᱹᱨᱤᱜᱮ ᱟᱹᱰᱤ ᱢᱤᱫᱴᱟᱝ ᱜᱟᱹᱠᱷᱩᱲᱟᱱ ᱢᱟᱱᱚᱛᱟᱱ ᱜᱚᱢᱠᱮ ᱞᱮᱠᱟᱛᱮ ᱦᱚᱸ ᱛᱮᱦᱮᱧ ᱟᱢᱮᱢ ᱞᱮᱠᱷᱟ ᱟᱠᱟᱱᱟ᱾ ᱢᱮᱱᱠᱷᱟᱱ ᱜᱚᱢᱠᱮ, ᱛᱮᱦᱮᱧ ᱱᱚᱣᱟ ᱞᱚᱵᱚ ᱦᱟᱸᱥᱫᱟ ᱟᱨ ᱥᱟᱞᱚᱢᱤ ᱢᱩᱨᱢᱩ ᱤᱫᱤ ᱠᱟᱛᱮ ᱡᱟᱦᱟᱸ ᱠᱚᱱᱴᱨᱳᱵᱷᱟᱨᱥᱤ, ᱱᱚᱣᱟ ᱤᱫᱤ ᱠᱟᱛᱮ ᱡᱟᱦᱟᱸ ᱞᱮᱠᱟ ᱛᱮᱦᱮᱧ ᱠᱟᱛᱷᱟ ᱨᱟᱠᱟᱵ ᱟᱠᱟᱱᱟ, ᱱᱚᱣᱟ ᱛᱟᱞᱟᱨᱮ ᱫᱟᱹᱲ ᱵᱚᱞᱚ ᱟᱢᱟᱜ ᱥᱟᱹᱨᱤ ᱜᱮ ᱡᱚᱛᱷᱟᱛ ᱦᱩᱭ ᱟᱠᱟᱱ ᱛᱟᱢᱟ? ᱡᱩᱫᱤ ᱛᱮᱦᱮᱧ ᱟᱢᱮᱢ ᱢᱚᱱᱮᱭᱟ ᱡᱚᱛᱷᱟᱛ ᱦᱩᱭ ᱟᱠᱟᱱ ᱛᱟᱢᱟ, ᱛᱮᱦᱮᱧ ᱜᱚᱢᱠᱮ ᱟᱢ ᱫᱚ ᱢᱤᱫᱴᱟᱝ ᱢᱟᱹᱱᱟᱱ ᱜᱚᱢᱠᱮ ᱠᱟᱱᱟᱢ, ᱜᱟᱹᱠᱷᱩᱲᱟᱱ ᱜᱚᱢᱠᱮ ᱠᱟᱱᱟᱢ, ᱢᱤᱫᱴᱟᱝ ᱵᱩᱫᱽᱫᱷᱤᱡᱤᱵᱤ ᱠᱟᱱᱟᱢ᱾ ᱟᱢ ᱫᱚ ᱱᱚᱣᱟ ᱴᱩᱠᱩ ᱛᱚᱢ ᱵᱟᱲᱟᱭ ᱜᱮᱭᱟ ᱡᱮ ᱢᱤᱫᱴᱟᱝ ᱦᱚᱲ ᱡᱮᱣᱮᱫ ᱛᱟᱦᱮᱱ ᱛᱮ ᱥᱮ ᱵᱟᱧᱪᱟᱣ ᱛᱟᱦᱮᱱ ᱛᱮ ᱵᱷᱟᱜᱮ ᱦᱚᱸᱭ ᱠᱟᱹᱢᱤ ᱠᱟᱫᱟ ᱟᱹᱰᱤ ᱟᱭᱢᱟ, ᱵᱟᱹᱲᱤᱡ ᱦᱚᱸᱭ ᱠᱟᱹᱢᱤ ᱠᱟᱫᱟ ᱟᱹᱰᱤ ᱟᱭᱢᱟ᱾ ᱢᱮᱱᱠᱷᱟᱱ ᱵᱷᱟᱜᱮ ᱦᱩᱭᱩᱜ ᱟᱨ ᱵᱟᱹᱲᱤᱡ ᱮ ᱦᱩᱭᱩᱜ, ᱩᱱᱤ ᱡᱩᱫᱤ ᱵᱚᱸᱜᱟ ᱛᱟᱞᱟᱜᱼᱟᱭ, ᱡᱩᱫᱤ ᱵᱟᱹᱲᱤᱡ ᱦᱚᱲ ᱜᱮ ᱦᱩᱭᱩᱜᱼᱟᱭ, ᱢᱮᱱᱠᱷᱟᱱ ᱩᱱᱤ ᱫᱚ ᱩᱱ ᱥᱚᱢᱚᱭ ᱢᱟᱹᱱ ᱮᱢᱟᱭ ᱦᱩᱭᱩᱜᱼᱟ, ᱱᱚᱣᱟ ᱫᱚ ᱟᱢ ᱦᱚᱸᱢ ᱵᱟᱲᱟᱭᱟ᱾ ᱢᱮᱱᱠᱷᱟᱱ ᱛᱮᱦᱮᱧ ᱥᱟᱞᱚᱢᱤ ᱢᱩᱨᱢᱩ, ᱤᱧ ᱠᱟᱛᱷᱟ ᱨᱮᱱᱟᱜ ᱤᱧ ᱥᱟᱵ ᱠᱮᱫᱟ ᱟᱢᱟᱜ ᱠᱟᱛᱷᱟ ᱟᱫᱷᱟᱨ ᱛᱮ ᱡᱮ ᱩᱱᱤ ᱛᱮᱦᱮᱧ ᱵᱟᱹᱲᱤᱡ ᱜᱮ ᱠᱟᱹᱢᱤ ᱠᱟᱫᱟᱭ, ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ ᱠᱟᱱᱟ᱾ ᱛᱮᱦᱮᱧ ᱢᱤᱫᱴᱟᱝ ᱦᱚᱲ ᱵᱚᱸᱜᱟ ᱫᱤᱥᱚᱢ ᱛᱮ ᱪᱟᱞᱟᱣ ᱠᱟᱱᱟᱭ, ᱥᱟᱞᱚᱢᱤ ᱢᱩᱨᱢᱩ, ᱱᱩᱭ ᱟᱢ ᱛᱮᱦᱮᱧ ᱯᱟᱨᱥᱚᱱᱟᱞ ᱮᱢ ᱮᱴᱟᱠ ᱫᱟᱲᱮᱭᱟᱜᱼᱟ, ᱱᱩᱭᱟᱜ ᱪᱩᱨᱤᱛ ᱤᱫᱤ ᱠᱟᱛᱮ ᱛᱮᱦᱮᱧ ᱟᱢᱮᱢ ᱨᱚᱲ ᱫᱟᱲᱮᱭᱟᱜᱼᱟ, ᱱᱩᱭ ᱛᱤᱱᱟᱹᱜ ᱜᱟᱱ ᱵᱚᱭᱯᱷᱨᱮᱱᱰ ᱠᱚ ᱛᱟᱦᱮᱸ ᱠᱟᱱ ᱛᱟᱭᱟ, ᱱᱩᱭ ᱚᱠᱚᱭ ᱠᱚ ᱜᱟᱹᱰᱤ ᱠᱚ ᱜᱤᱯᱷᱴ ᱠᱟᱣᱫᱮᱭᱟ, ᱱᱚᱣᱟ ᱤᱫᱤ ᱠᱟᱛᱮ ᱛᱮᱦᱮᱧ ᱟᱢ ᱨᱚᱲ ᱨᱮᱱᱟᱜ ᱠᱤ ᱱᱤᱦᱟᱹᱛ ᱜᱮ ᱞᱟᱹᱠᱛᱤ ᱢᱮᱱᱟᱜ ᱛᱟᱢᱟ? ᱡᱩᱫᱤ ᱟᱢᱮᱢ ᱢᱚᱱᱮᱭᱟ ᱱᱤᱦᱟᱹᱛ ᱜᱮ ᱱᱚᱣᱟ ᱤᱫᱤ ᱠᱟᱛᱮ ᱨᱚᱲ ᱨᱮᱱᱟᱜ ᱞᱟᱹᱠᱛᱤ ᱢᱮᱱᱟᱜ ᱛᱟᱢᱟ, ᱛᱟᱦᱚᱞᱮ ᱜᱚᱢᱠᱮ ᱛᱮᱦᱮᱧ ᱟᱢ ᱩᱲᱤᱥᱥᱟ ᱯᱚᱱᱚᱛ ᱨᱮᱱᱟᱜ ᱟᱥᱮᱠᱟ ᱨᱮᱱᱟᱜ ᱡᱟᱦᱟᱸ ᱦᱩᱫᱟᱹ ᱨᱮ ᱢᱮᱱᱟᱜ ᱢᱮᱭᱟ, ᱯᱟᱞᱮᱱ ᱱᱚᱣᱟ ᱦᱩᱫᱟᱹ ᱨᱮ ᱛᱟᱦᱮᱱ ᱡᱳᱜᱽᱜᱚ ᱦᱚᱲ ᱫᱚᱢ ᱵᱟᱝ ᱠᱟᱱᱟ᱾ ᱟᱫᱚ ᱜᱚᱢᱠᱮ, ᱟᱢ ᱛᱮᱦᱮᱧ ᱡᱩᱫᱤ ᱱᱚᱣᱟ ᱵᱷᱤᱰᱤᱭᱳᱢ ᱧᱮᱞᱮᱫ ᱠᱷᱟᱱ, ᱞᱟᱹᱭᱟᱢ, ᱯᱟᱞᱮᱱ ᱟᱢ ᱥᱟᱶ ᱤᱧᱟᱹᱜ ᱯᱟᱨᱥᱚᱱᱟᱞ ᱫᱩᱥᱢᱚᱱ ᱢᱮᱱᱟᱜ ᱛᱤᱧᱟᱹ, ᱟᱢ ᱥᱟᱶᱛᱮ ᱤᱧᱟᱹᱜ ᱯᱟᱨᱥᱚᱱᱟᱞ ᱨᱟᱹᱜᱤ ᱟᱹᱲᱤᱥ ᱢᱮᱱᱟᱜ ᱛᱤᱧᱟᱹ᱾ ᱵᱟᱝᱟ, ᱚᱱᱠᱟ ᱫᱚ ᱪᱮᱫ ᱦᱚᱸ ᱵᱟᱝᱟ᱾ ᱤᱧ ᱟᱢ ᱥᱟᱶ ᱪᱮᱫ ᱯᱟᱨᱥᱚᱱᱟᱞ ᱨᱟᱹᱜᱤ ᱟᱹᱲᱤᱥ ᱦᱚᱸ ᱵᱟᱹᱱᱩᱜ ᱛᱤᱧᱟᱹ, ᱯᱟᱨᱥᱚᱱᱟᱞ ᱫᱩᱥᱢᱚᱱᱤ ᱵᱟᱹᱱᱩᱜ ᱛᱤᱧᱟᱹ, ᱪᱮᱫ ᱦᱚᱸ ᱵᱟᱹᱱᱩᱜ᱾ ᱢᱮᱱᱠᱷᱟᱱ ᱜᱚᱢᱠᱮ, ᱛᱮᱦᱮᱧ ᱟᱢ ᱟᱵᱚᱣᱟᱜ ᱢᱤᱫᱴᱟᱝ ᱥᱟᱶᱛᱟ ᱛᱟᱞᱟ ᱨᱮᱱᱟᱜ ᱟᱥᱮᱠᱟ, ᱡᱟᱦᱟᱸ ᱫᱚ ᱜᱩᱨᱩ ᱜᱚᱢᱠᱮ ᱛᱮᱭᱟᱨ ᱟᱠᱟᱫ ᱱᱚᱣᱟ ᱟᱥᱮᱠᱟ ᱨᱮᱱᱟᱜ ᱩᱲᱤᱥᱥᱟ ᱯᱚᱱᱚᱛ ᱨᱮᱱᱟᱜ ᱢᱤᱫᱴᱟᱝ ᱢᱟᱨᱟᱝ ᱦᱩᱫᱟᱹ ᱨᱮ ᱢᱮᱱᱟᱜ ᱢᱮᱭᱟ᱾ ᱜᱟᱹᱠᱷᱩᱲᱟᱱ, ᱢᱟᱱᱚᱛᱟᱱ, ᱢᱟᱹᱱᱟᱱ ᱜᱚᱢᱠᱮ ᱞᱮᱠᱟᱛᱮ ᱚᱱᱟ ᱟᱺᱜᱤᱵᱷᱟᱨ ᱟᱢᱟᱜ ᱛᱟᱨᱮᱱ ᱨᱮᱢ ᱵᱷᱟᱹᱨᱭᱟᱹ ᱟᱠᱟᱫᱟ ᱥᱮᱢ ᱜᱚᱜ ᱟᱠᱟᱫᱟ᱾ ᱟᱨ ᱚᱱᱟ ᱞᱮᱠᱟᱛᱮ ᱛᱮᱦᱮᱧ ᱱᱤᱝᱠᱟᱹᱱ ᱴᱷᱟᱶ ᱨᱮ ᱛᱟᱦᱮᱸ ᱠᱟᱛᱮᱫ ᱜᱚᱢᱠᱮ, ᱟᱢᱟᱜ ᱱᱤᱝᱠᱟᱹᱱᱟᱜ ᱠᱟᱛᱷᱟ ᱞᱟᱹᱭ ᱛᱤᱱᱟᱹᱜ ᱴᱟ ᱡᱚᱛᱷᱟᱛᱚᱜ ᱠᱟᱱᱟ? ᱟᱢ ᱛᱮᱜᱮ ᱟᱢ ᱵᱤᱪᱟᱹᱨ ᱢᱮ, ᱟᱢ ᱛᱮᱜᱮ ᱟᱢ ᱞᱟᱹᱭ ᱢᱮ᱾ ᱛᱮᱦᱮᱧ ᱡᱩᱫᱤ ᱟᱢ ᱚᱱᱟ ᱨᱮᱱᱟᱜ ᱡᱟᱭᱜᱟ ᱨᱮ ᱵᱟᱢ ᱛᱟᱦᱮᱸ ᱠᱚᱜᱼᱟ, ᱞᱟᱹᱭ ᱞᱮᱠᱷᱟᱱ ᱯᱟᱞᱮᱱ ᱟᱢ ᱫᱚ ᱥᱚᱵᱷᱟ ᱠᱚᱜ ᱛᱟᱢᱟ᱾ ᱢᱮᱱᱠᱷᱟᱱ ᱛᱮᱦᱮᱧ ᱜᱚᱢᱠᱮ, ᱛᱮᱦᱮᱧ ᱟᱵᱚ ᱡᱩᱫᱤ ᱫᱤᱠᱩ ᱠᱷᱮᱛᱨᱮ ᱦᱚᱸ ᱡᱩᱫᱤᱢ ᱧᱮᱞᱟ, ᱟᱨ ᱵᱟᱝ ᱮᱴᱟᱜ ᱮᱴᱟᱜ ᱡᱟᱹᱛ ᱠᱷᱮᱛᱨᱮ ᱦᱚᱸ ᱡᱩᱫᱤᱢ ᱧᱮᱞᱟ, ᱛᱮᱦᱮᱧ ᱯᱚᱞᱤᱴᱤᱠᱥ ᱨᱮ ᱛᱟᱦᱮᱱ ᱟᱨ ᱵᱟᱝ ᱛᱮᱦᱮᱧ ᱥᱚᱢᱟᱡᱽ ᱟᱹᱨᱤ ᱞᱮᱠᱟᱛᱮ ᱛᱟᱦᱮᱱ, ᱡᱟᱦᱟᱸ ᱞᱮᱠᱟᱱᱟᱜ ᱡᱟᱭᱜᱟ ᱨᱮᱜᱮ ᱛᱟᱦᱮᱱᱟᱭ, ᱩᱱᱤ ᱢᱟᱹᱱᱟᱱ ᱜᱚᱢᱠᱮ ᱠᱚᱫᱚ, ᱚᱱᱠᱟᱱ ᱦᱚᱲ ᱠᱚᱫᱚ ᱛᱤᱥ ᱦᱚᱸ ᱢᱟᱹᱱᱟᱱ ᱡᱟᱭᱜᱟ ᱨᱮ ᱡᱩᱫᱤ ᱛᱟᱦᱮᱱᱟᱭ, ᱛᱟᱦᱚᱞᱮ ᱛᱮᱦᱮᱧ ᱱᱤᱝᱠᱟᱹ ᱦᱚᱴ ᱪᱚᱴ ᱡᱟᱦᱟᱱᱟᱜ ᱠᱟᱛᱷᱟ ᱵᱟᱠᱚ ᱞᱟᱹᱭᱟ᱾ ᱡᱟᱦᱟᱸ ᱠᱟᱛᱷᱟ ᱫᱚ ᱦᱩᱭᱩᱜ ᱠᱟᱱᱟ, ᱛᱮᱦᱮᱧ ᱟᱢ ᱡᱟᱦᱟᱸ ᱞᱮᱠᱟᱢ ᱞᱟᱹᱞᱟᱹᱭ ᱠᱟᱱᱟ, ᱦᱮᱸ, ᱦᱩᱭ ᱫᱟᱲᱮᱭᱟᱜᱼᱟ ᱟᱢ ᱴᱷᱮᱱ ᱯᱨᱚᱢᱟᱱ ᱢᱮᱱᱟᱜᱼᱟ, ᱤᱧ ᱦᱚᱸᱧ ᱯᱟᱹᱛᱭᱟᱹᱣᱚᱜ ᱠᱟᱱᱟ᱾ ᱦᱩᱭ ᱫᱟᱲᱮᱭᱟᱜᱼᱟ ᱛᱮᱦᱮᱧ ᱩᱱᱤ ᱫᱚ ᱵᱤᱱᱟᱹ ᱫᱳᱥ ᱛᱮᱠᱚ ᱯᱷᱟᱸᱥᱟᱣᱮ ᱠᱟᱱᱟ ᱠᱚ, ᱢᱮᱱᱠᱷᱟᱱ ᱢᱤᱫᱴᱟᱝ ᱜᱚᱡ ᱦᱚᱲ ᱤᱫᱤ ᱠᱟᱛᱮ ᱫᱚ ᱱᱤᱝᱠᱟᱹᱱᱟᱜ ᱠᱟᱛᱷᱟ ᱞᱟᱹᱭ ᱯᱟᱞᱮᱱ ᱵᱟᱝ ᱡᱚᱛᱷᱟᱛᱚᱜ ᱠᱟᱱᱟ᱾ ᱩᱱᱤ ᱡᱟᱦᱟᱸ ᱚᱠᱛᱚ ᱨᱮ ᱡᱮᱣᱮᱫ ᱮ ᱛᱟᱦᱮᱸ ᱠᱟᱱᱟᱭ, ᱩᱱᱤ ᱡᱟᱦᱟᱸ ᱞᱮᱠᱟᱱᱟᱜ ᱮ ᱠᱟᱹᱢᱤ ᱟᱠᱟᱫ, ᱵᱷᱟᱜᱮ ᱠᱟᱹᱢᱤ ᱟᱠᱟᱫ, ᱵᱟᱹᱲᱤᱡ ᱮ ᱠᱟᱹᱢᱤ ᱟᱠᱟᱫ, ᱢᱟᱹᱱ ᱩᱱᱤᱢ ᱮᱢ ᱠᱟᱣᱫᱮᱭᱟ ᱵᱟᱢ ᱮᱢ ᱠᱟᱣᱫᱮᱭᱟ, ᱱᱚᱣᱟ ᱠᱟᱛᱷᱟ ᱫᱚ ᱵᱟᱝ ᱢᱟᱨᱟᱝᱟ᱾ ᱢᱮᱱᱠᱷᱟᱱ ᱛᱮᱦᱮᱧ ᱡᱟᱦᱟᱸᱭ ᱦᱚᱲ ᱜᱮ ᱡᱚᱠᱷᱚᱱᱮ ᱵᱚᱸᱜᱟ ᱛᱟᱞᱟᱜᱼᱟᱭ ᱥᱮ ᱵᱚᱸᱜᱟ ᱫᱤᱥᱚᱢ ᱛᱮ ᱪᱟᱞᱟᱜᱼᱟᱭ, ᱩᱱᱫᱚ ᱢᱟᱹᱱ ᱮᱢ ᱱᱤᱦᱟᱹᱛ ᱜᱮ ᱞᱟᱹᱠᱛᱤ ᱢᱮᱱᱟᱜᱼᱟ᱾ ᱪᱮᱫᱟᱜ ᱥᱮ ᱩᱱᱤ ᱫᱚ ᱵᱚᱸᱜᱟ ᱫᱤᱥᱚᱢ ᱛᱮ ᱪᱟᱞᱟᱣ ᱟᱠᱟᱱᱟᱭ, ᱟᱭᱟᱜ ᱟᱛᱢᱟ, ᱟᱭᱟᱜ ᱡᱤᱣᱤ ᱡᱟᱹᱛᱤ ᱡᱟᱛᱮ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱡᱟᱦᱟᱸ ᱨᱮᱜᱮ ᱛᱟᱦᱮᱱᱟᱭ, ᱱᱟᱭ ᱱᱟᱯᱟᱭ ᱛᱮ ᱛᱟᱦᱮᱱ ᱢᱟᱭ, ᱱᱚᱣᱟ ᱜᱮ ᱟᱵᱚ ᱥᱟᱱᱟᱢ ᱵᱚᱱ ᱠᱷᱚᱡᱚᱜ ᱠᱟᱱᱟ ᱵᱚᱱ᱾ ᱢᱮᱱᱠᱷᱟᱱ ᱜᱚᱢᱠᱮ, ᱛᱮᱦᱮᱧ ᱟᱢ ᱱᱤᱱᱟᱹᱜ ᱢᱟᱨᱟᱝ ᱴᱷᱟᱶ ᱨᱮ, ᱱᱤᱱᱟᱹᱜ ᱢᱟᱨᱟᱝ ᱦᱩᱫᱟᱹ ᱨᱮ ᱛᱟᱦᱮᱸ ᱠᱟᱛᱮᱫ ᱱᱚᱣᱟ ᱵᱟᱝ ᱩᱭᱦᱟᱹᱨ ᱵᱷᱟᱵᱽᱱᱟ ᱠᱟᱛᱮᱫ ᱟᱢ ᱮᱴᱟᱜᱟᱜ ᱮᱢ ᱩᱭᱦᱟᱹᱨ ᱵᱷᱟᱵᱽᱱᱟᱭᱮᱫᱟ᱾ ᱢᱮᱱᱠᱷᱟᱱ ᱛᱮᱦᱮᱧ ᱠᱩᱠᱞᱤ ᱦᱤᱡᱩᱜ ᱠᱟᱱᱟ, ᱪᱮᱫᱟᱜ? ᱪᱮᱫᱟᱜ ᱱᱤᱱᱟᱹᱜ ᱢᱟᱨᱟᱝ ᱦᱩᱫᱟᱹ ᱨᱮ ᱛᱟᱦᱮᱸ ᱠᱟᱛᱮᱫ ᱛᱟᱭᱚᱢ ᱢᱟᱲᱟᱝ ᱵᱟᱝ ᱩᱭᱦᱟᱹᱨ ᱠᱟᱛᱮᱫ ᱱᱤᱝᱠᱟᱹᱱᱟᱜ ᱠᱟᱛᱷᱟᱢ ᱨᱚᱲ ᱠᱟᱱᱟ? ᱟᱨ ᱚᱱᱟ ᱥᱟᱶ ᱥᱟᱶᱛᱮ ᱛᱮᱦᱮᱧ ᱪᱮᱫᱟᱜ ᱢᱤᱫᱴᱟᱝ ᱠᱩᱠᱞᱤ ᱦᱚᱸ ᱦᱤᱡᱩᱜ ᱠᱟᱱᱟ᱾ ᱟᱵᱚ ᱡᱩᱫᱤ ᱵᱚᱱ ᱧᱮᱞᱟᱵᱚᱱ, ᱡᱟᱦᱟᱸ ᱞᱮᱠᱟ ᱴᱤᱵᱷᱤ ᱫᱤᱥᱚᱢ ᱨᱮ ᱢᱤᱫᱴᱟᱝ ᱤᱱᱴᱟᱨᱵᱷᱤᱭᱩ ᱦᱮᱡ ᱟᱠᱟᱱᱟ ᱥᱟᱞᱚᱱᱤ ᱢᱩᱨᱢᱩ ᱟᱡ ᱫᱤᱫᱤᱭᱟᱜ᱾ ᱱᱚᱣᱟ ᱨᱮ ᱩᱱᱤ ᱥᱟᱯ ᱥᱟᱯᱮ ᱞᱟᱹᱞᱟᱹᱭ ᱠᱟᱱᱟᱭ ᱡᱮ ᱛᱮᱦᱮᱧ ᱥᱟᱹᱨᱤᱜᱮ ᱡᱩᱫᱤ ᱞᱚᱵᱚ ᱦᱟᱸᱥᱫᱟᱣᱟᱜ ᱫᱳᱥ ᱵᱟᱹᱱᱩᱜ ᱛᱟᱭᱟ, ᱞᱚᱵᱚ ᱦᱟᱸᱥᱫᱟ ᱛᱮᱦᱮᱧ ᱡᱩᱫᱤ ᱵᱟᱭ ᱜᱩᱱᱦᱟᱹ ᱟᱠᱟᱫᱟᱭ, ᱛᱟᱦᱚᱞᱮ ᱛᱮᱦᱮᱧ ᱪᱮᱫᱟᱜ ᱩᱱᱤ ᱥᱟᱢᱟᱝ ᱨᱮ ᱵᱟᱭ ᱦᱤᱡᱩᱜ ᱠᱟᱱᱟ? ᱛᱮᱦᱮᱧ ᱪᱮᱫᱟᱜ ᱩᱱᱤ ᱫᱚ ᱳᱠᱳ ᱨᱮᱜᱮ ᱢᱮᱱᱟᱭᱟ? ᱟᱨ ᱚᱱᱟ ᱥᱟᱶ ᱥᱟᱶᱛᱮ ᱛᱮᱦᱮᱧ ᱱᱚᱣᱟ ᱦᱚᱸ ᱡᱩᱫᱤ ᱵᱚᱱ ᱧᱮᱞᱟᱵᱚᱱ ᱡᱮ ᱛᱮᱦᱮᱧ ᱩᱱᱤ ᱟᱡ ᱫᱤᱫᱤ ᱱᱚᱣᱟ ᱦᱚᱸᱭ ᱞᱟᱹᱭ ᱠᱟᱫᱟᱭ ᱡᱮ ᱞᱚᱵᱚ ᱦᱟᱸᱥᱫᱟ ᱟᱨ ᱥᱟᱞᱚᱢᱤ ᱢᱩᱨᱢᱩ ᱛᱟᱹᱠᱤᱱ ᱫᱩᱵᱟᱭ ᱫᱟᱬᱟᱱ ᱦᱚᱸᱠᱤᱱ ᱪᱟᱞᱟᱣ ᱞᱮᱱᱟ ᱠᱤᱱ, ᱢᱤᱫ ᱥᱟᱶ ᱛᱮᱠᱤᱱ ᱛᱟᱦᱮᱸ ᱠᱟᱱᱟ᱾ ᱢᱮᱱᱠᱷᱟᱱ ᱛᱮᱦᱮᱧ ᱱᱚᱣᱟ ᱠᱟᱛᱷᱟ ᱟᱹᱰᱤ ᱟᱭᱢᱟ ᱦᱚᱲ ᱜᱮ ᱵᱟᱝᱵᱚᱱ ᱵᱟᱲᱟᱭ ᱜᱮᱭᱟ ᱡᱮ ᱥᱟᱞᱚᱢᱤ ᱢᱩᱨᱢᱩ ᱟᱨ ᱵᱟᱝ ᱞᱚᱵᱚ ᱦᱟᱸᱥᱫᱟ ᱫᱩᱵᱟᱭ ᱠᱤᱱ ᱫᱩᱠᱟᱹᱱᱟ ᱠᱤᱱ᱾ ᱟᱨ ᱫᱩᱵᱟᱭ ᱡᱚᱠᱷᱚᱱ ᱠᱤᱱ ᱫᱩᱠᱟᱹᱱᱟ ᱠᱤᱱ, ᱩᱱ ᱥᱚᱢᱚᱭ ᱵᱟᱦᱨᱮ ᱫᱤᱥᱚᱢ ᱨᱮ ᱩᱱᱠᱤᱱ ᱚᱠᱟ ᱞᱮᱠᱟ ᱥᱟᱹᱜᱟᱹᱭ ᱠᱟᱛᱮᱫ, ᱚᱠᱟ ᱞᱮᱠᱟ ᱥᱚᱢᱯᱚᱨᱠᱚ ᱠᱟᱛᱮᱫ ᱦᱳᱴᱮᱞ ᱨᱮᱦᱚᱸ ᱠᱤᱱ ᱛᱟᱦᱮᱸ ᱠᱟᱱᱟ ᱠᱤᱱ? ᱱᱤᱝᱠᱟᱹ ᱟᱹᱰᱤ ᱟᱭᱢᱟ ᱠᱩᱠᱞᱤ ᱦᱤᱡᱩᱜ ᱠᱟᱱᱟ ᱛᱮᱦᱮᱧ᱾ ᱥᱟᱹᱨᱤᱜᱮ ᱛᱮᱦᱮᱧ ᱱᱤᱝᱠᱟᱹᱱᱟᱜ ᱟᱹᱰᱤ ᱟᱭᱢᱟ ᱠᱩᱠᱞᱤ ᱨᱮᱱᱟᱜ ᱛᱮᱞᱟ ᱧᱟᱢ ᱞᱟᱹᱜᱤᱫ ᱛᱮ ᱠᱷᱟᱱ ᱫᱚ ᱞᱚᱵᱚ ᱦᱟᱸᱥᱫᱟ ᱥᱟᱢᱟᱝ ᱛᱮ ᱦᱮᱡ ᱦᱩᱭᱩᱜ ᱛᱟᱭᱟ᱾ ᱟᱨ ᱥᱟᱢᱟᱝ ᱛᱮ ᱡᱩᱫᱤ ᱵᱟᱭ ᱦᱤᱡᱩᱜ ᱟᱭ, ᱛᱟᱦᱚᱞᱮ ᱢᱚᱱᱮ ᱠᱟᱜᱼᱟ ᱵᱚᱱ ᱛᱮᱦᱮᱧ ᱩᱱᱤ 100 ᱨᱮ 100% ᱜᱮ ᱩᱱᱤ ᱫᱚ ᱫᱳᱥᱤ ᱠᱟᱱᱟᱭ᱾ ᱟᱨ ᱚᱱᱟ ᱥᱟᱶ ᱥᱟᱶᱛᱮ ᱛᱮᱦᱮᱧ ᱡᱚᱠᱷᱚᱱ ᱥᱟᱞᱚᱱᱤ ᱢᱩᱨᱢᱩ ᱥᱩᱭᱥᱟᱭᱤᱰ ᱠᱮᱫᱟᱭ, ᱥᱟᱞᱚᱱᱤ ᱢᱩᱨᱢᱩ ᱛᱮᱦᱮᱧ ᱡᱟᱦᱟᱸ ᱨᱮᱜᱮ ᱛᱟᱦᱮᱱᱟ, ᱛᱮᱦᱮᱧ ᱩᱱᱤ ᱵᱚᱸᱜᱟ ᱫᱤᱥᱚᱢ ᱨᱮ ᱪᱟᱞᱟᱣ ᱠᱟᱛᱮ ᱡᱟᱦᱟᱸ ᱨᱮᱜᱮ ᱛᱟᱦᱮᱱᱟᱭ, ᱟᱭᱟᱜ ᱡᱤᱣᱤ ᱡᱟᱹᱛᱤ ᱟᱛᱢᱟ ᱡᱟᱛᱮ ᱱᱟᱭ ᱱᱟᱯᱟᱭ ᱛᱟᱦᱮᱱ ᱢᱟ, ᱱᱚᱣᱟ ᱜᱮ ᱟᱵᱚ ᱵᱚᱱ ᱟᱨᱫᱟᱥᱚᱜᱼᱟ ᱵᱚᱱ᱾ ᱢᱮᱱᱠᱷᱟᱱ ᱛᱮᱦᱮᱧ ᱩᱱᱤ ᱡᱚᱠᱷᱚᱱ ᱥᱩᱭᱥᱟᱭᱤᱰ ᱱᱟᱭ, ᱥᱩᱭᱥᱟᱭᱤᱰ ᱥᱚᱢᱚᱭ ᱟᱡ ᱢᱤᱫᱴᱟᱝ ᱡᱟᱦᱟᱸ ᱜᱟᱛᱮ ᱠᱩᱲᱤ, ᱪᱷᱟᱹᱛᱤᱠ ᱡᱟᱹᱛᱤ ᱠᱟᱱᱟᱭ, ᱢᱟᱱᱮ ᱟᱵᱚ ᱥᱟᱱᱛᱟᱲ ᱡᱟᱹᱛᱤ ᱫᱚᱭ ᱵᱟᱝ ᱠᱟᱱᱟᱭ, ᱨᱟᱱᱤ, ᱱᱩᱭ ᱦᱚᱸ ᱩᱱᱠᱤᱱ ᱛᱟᱞᱟ ᱪᱮᱫ ᱞᱮᱠᱟᱱᱟᱜ ᱜᱚᱱᱰᱚᱜᱳᱞ ᱦᱩᱭ ᱞᱮᱱ ᱛᱟᱹᱠᱤᱱᱟ, ᱩᱱᱠᱤᱱ ᱛᱟᱞᱟ ᱪᱮᱫ ᱞᱮᱠᱟ ᱠᱟᱛᱷᱟ ᱨᱟᱯᱟᱪᱟᱜ ᱪᱟᱞᱟᱜ ᱠᱟᱱ ᱛᱟᱹᱠᱤᱱ ᱛᱟᱦᱮᱸᱫ, ᱩᱱᱠᱤᱱ ᱛᱟᱞᱟᱛᱮ ᱡᱟᱦᱟᱸ ᱞᱮᱠᱟ ᱠᱟᱹᱭᱡᱟᱹ ᱠᱷᱟᱹᱯᱟᱹᱨᱤ ᱪᱟᱞᱟᱜ ᱠᱟᱱ ᱛᱟᱹᱠᱤᱱ ᱛᱟᱦᱮᱸᱫ, ᱱᱚᱣᱟ ᱦᱚᱸ ᱠᱟᱹᱴᱤᱡ ᱠᱟᱹᱴᱤᱡ ᱥᱟᱞᱚᱱᱤ ᱟᱡ ᱫᱤᱫᱤ ᱠᱚ ᱞᱟᱹᱭ ᱠᱟᱣᱫᱮᱭᱟ᱾ ᱢᱟᱱᱮ ᱥᱟᱞᱚᱱᱤ ᱟᱡ ᱫᱤᱫᱤ ᱤᱱᱴᱟᱨᱵᱷᱤᱭᱩ ᱛᱟᱞᱟᱛᱮ ᱱᱚᱣᱟ ᱠᱟᱛᱷᱟ ᱦᱚᱸᱭ ᱞᱟᱹᱭ ᱠᱮᱫᱟᱭ᱾ ᱢᱮᱱᱠᱷᱟᱱ ᱛᱮᱦᱮᱧ ᱡᱩᱫᱤ ᱥᱟᱞᱚᱱᱤ ᱤᱡ ᱡᱟᱦᱟᱸ ᱜᱟᱛᱮ ᱠᱩᱲᱤ ᱛᱟᱦᱮᱸ ᱠᱟᱱᱟᱭ ᱨᱟᱱᱤ, ᱱᱩᱭ ᱦᱚᱸ ᱡᱩᱫᱤ ᱛᱮᱦᱮᱧ ᱢᱤᱰᱤᱭᱟ ᱥᱟᱢᱟᱝ ᱨᱮ ᱦᱤᱡᱩᱜ ᱟᱭ, ᱥᱟᱹᱨᱤᱜᱮ ᱟᱨᱦᱚᱸ ᱟᱹᱰᱤ ᱟᱭᱢᱟ ᱠᱟᱛᱷᱟ ᱜᱮ ᱛᱮᱦᱮᱧ ᱥᱟᱢᱟᱝ ᱨᱮ ᱦᱤᱡᱩᱜᱼᱟ᱾ ᱢᱮᱱᱠᱷᱟᱱ ᱚᱱᱟ ᱨᱮᱱᱟᱜ ᱛᱟᱲᱟᱜ ᱛᱟᱺᱜᱤ ᱨᱮᱜᱮ ᱵᱚᱱ ᱛᱟᱦᱮᱱᱟ, ᱛᱤᱥ ᱚᱱᱠᱟᱱᱟᱜ ᱠᱟᱛᱷᱟ ᱠᱚᱦᱚᱸ ᱛᱮᱦᱮᱧ ᱥᱟᱢᱟᱝ ᱨᱮ ᱦᱤᱡᱩᱜᱼᱟ ᱟᱨ ᱚᱱᱟ ᱠᱚ ᱟᱵᱚ ᱵᱚᱱ ᱵᱟᱲᱟᱭ ᱞᱮᱠᱷᱟᱱ ᱟᱵᱚ ᱵᱚᱱ ᱵᱩᱡᱽ ᱫᱟᱲᱮᱭᱟᱜᱼᱟ ᱵᱚᱱ, ᱟᱥᱚᱞ ᱨᱮᱵᱚᱱ ᱵᱩᱡᱽ ᱫᱟᱲᱮᱭᱟᱜᱼᱟ ᱫᱳᱥ ᱫᱚ ᱚᱠᱚᱭᱟᱜ ᱠᱟᱱᱟ, ᱞᱚᱵᱚ ᱦᱟᱸᱥᱫᱟ ᱥᱮ ᱥᱟᱞᱚᱱᱤ ᱢᱩᱨᱢᱩ᱾ ᱛᱚᱵᱮ ᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱡᱚᱦᱟᱨ᱾